ᱯᱩᱠᱷᱨᱤ ᱪᱮᱫ ᱠᱟᱱᱟ? ᱢᱟᱹᱱᱢᱤᱭᱟᱜ ᱡᱤᱣᱤ ᱠᱟᱱᱟ᱾ ᱱᱚᱣᱟ ᱡᱤᱣᱤ ᱛᱟᱞᱟᱨᱮ ᱪᱮᱫ ᱥᱟᱲ ᱢᱮᱱᱟᱜᱼᱟ? ᱡᱤᱣᱤ ᱥᱟᱲ ᱢᱮᱱᱟᱜᱼᱟ, ᱵᱟᱦᱟ ᱥᱟᱲ ᱢᱮᱱᱟᱜᱼᱟ᱾ ᱚᱱᱟᱛᱮ ᱟᱵᱚᱣᱟᱜ ᱵᱚᱸᱜᱟ ᱵᱩᱨᱩ ᱨᱮᱱᱟᱜ ᱡᱟᱦᱟᱸ ᱧᱩᱛᱩᱢ ᱦᱩᱭᱩᱜ ᱠᱟᱱᱟ ᱵᱟᱦᱟ᱾ ᱱᱚᱣᱟ ᱫᱚ ᱫᱟᱨᱮ ᱨᱮᱱᱟᱜ ᱠᱳᱱᱳ ᱵᱟᱦᱟ ᱫᱚ ᱵᱟᱝ ᱠᱟᱱᱟ᱾ ᱫᱟᱨᱮ ᱨᱮᱱᱟᱜ ᱵᱟᱦᱟ ᱩᱱ ᱥᱚᱢᱚᱭ ᱥᱟᱲ ᱫᱟᱲᱮᱭᱟᱜᱼᱟ, ᱢᱮᱱᱠᱷᱟᱱ ᱟᱵᱚᱣᱟᱜ ᱠᱟᱛᱷᱟ ᱩᱭᱦᱟᱹᱨ ᱠᱟᱛᱮ ᱜᱮ ᱥᱤᱨᱡᱚᱱ ᱨᱮᱱᱟᱜ ᱨᱟᱹᱲ ᱨᱮᱱᱟᱜ ᱟᱨᱟᱫᱷᱚᱱ ᱨᱮ ᱱᱩᱱ ᱥᱚᱢᱚᱭ ᱜᱮ ᱟᱵᱚ ᱡᱚᱠᱷᱚᱱ ᱵᱚᱱ ᱵᱟᱦᱟᱜᱼᱟ, ᱩᱱ ᱜᱮ ᱵᱟᱦᱟᱭ ᱥᱟᱲᱚᱜᱼᱟ᱾ ᱟᱵᱚ ᱱᱩᱠᱤᱱ ᱢᱟᱨᱟᱝ ᱵᱩᱨᱩ ᱡᱟᱦᱮᱨ ᱮᱨᱟ ᱠᱷᱚᱱ ᱚᱪᱚᱜ ᱵᱚᱱ ᱪᱟᱞᱟᱣ ᱞᱮᱱᱠᱷᱟᱱ ᱟᱵᱚ ᱵᱚᱱ ᱵᱟᱧᱪᱟᱜᱼᱟ? ᱚᱠᱚᱭ ᱵᱟᱧᱪᱟᱜᱼᱟ? ᱱᱩᱱᱟᱹᱜ ᱥᱚᱱᱚᱛ ᱵᱮᱵᱚᱥᱛᱷᱟ, ᱱᱩᱱᱟᱹᱜ ᱥᱮᱨᱮᱧ ᱵᱮᱥ ᱢᱮᱱᱟᱜᱼᱟ, ᱱᱩᱱᱟᱹᱜ ᱵᱷᱮᱨᱟᱭᱴᱤ ᱞᱮᱠᱟ ᱛᱤᱱᱟᱹᱜ ᱥᱮᱨᱮᱧ ᱢᱮᱱᱟᱜᱼᱟ, ᱩᱱᱟᱹᱜ ᱞᱮᱠᱟᱱ ᱮᱱᱮᱡ ᱥᱮᱨᱮᱧ ᱢᱮᱱᱟᱜᱼᱟ, ᱩᱱᱟᱹᱜ ᱞᱮᱠᱟᱱ ᱨᱩ ᱢᱮᱱᱟᱜᱼᱟ, ᱩᱱᱟᱹᱜ ᱞᱮᱠᱟᱱ ᱜᱮ ᱛᱤᱨᱭᱳ ᱨᱮᱱᱟᱜ, ᱠᱤᱸᱫᱽᱨᱤ ᱨᱮᱱᱟᱜ ᱱᱩᱱᱟᱹᱜ ᱜᱮ ᱚᱱᱚᱬᱦᱮ ᱢᱮᱱᱟᱜᱼᱟ, ᱨᱟᱣᱟᱣ ᱢᱮᱱᱟᱜᱼᱟ᱾ ᱱᱚᱣᱟ ᱵᱟᱹᱜᱤ ᱠᱟᱛᱮ ᱟᱵᱚ ᱡᱟᱹᱛᱤ ᱚᱠᱟ ᱛᱮᱵᱚᱱ ᱪᱟᱞᱟᱜ ᱠᱟᱱᱟ? ᱱᱚᱣᱟ ᱛᱟᱞᱟ ᱨᱮᱜᱮ ᱟᱵᱚ ᱥᱤᱥᱤᱨ ᱨᱟᱹᱲ ᱨᱮᱱᱟᱜ ᱥᱤᱨᱡᱚᱱ ᱨᱮᱱᱟᱜ ᱥᱟᱱᱟᱢ ᱠᱟᱛᱷᱟ ᱩᱠᱩ ᱢᱮᱱᱟᱜᱼᱟ᱾ ᱟᱵᱚ ᱱᱚᱣᱟ ᱡᱟᱦᱮᱨ ᱵᱚᱸᱜᱟ ᱥᱟᱱᱛᱟᱲ ᱠᱚ ᱡᱟᱦᱮᱨ ᱵᱮᱲᱦᱟᱭ ᱛᱮ ᱟᱵᱚ ᱢᱮᱱᱟᱜ ᱵᱚᱱ ᱠᱷᱟᱹᱛᱤᱨ ᱛᱮ ᱱᱚᱣᱟ ᱵᱷᱟᱨᱚᱛ ᱵᱚᱨᱥᱚ ᱨᱮ ᱫᱷᱟᱹᱨᱛᱤ ᱛᱟᱞᱟᱨᱮ ᱟᱵᱚ ᱴᱨᱟᱭᱵᱮᱞ ᱠᱚ ᱢᱩᱫᱽᱨᱮ ᱟᱵᱚ ᱜᱮ ᱪᱮᱢᱯᱤᱭᱟᱱ ᱯᱷᱳᱨᱥ᱾ ᱚᱠᱟ ᱫᱷᱚᱨᱚᱢ ᱜᱨᱚᱱᱛᱷᱚ ᱨᱮ ᱠᱨᱤᱥᱤ ᱥᱚᱵᱷᱚᱛᱟ ᱨᱮᱱᱟᱜ ᱠᱟᱛᱷᱟ ᱧᱟᱢᱚᱜᱼᱟ? ᱟᱵᱚᱣᱟᱜ ᱡᱚᱢᱥᱤᱢ ᱵᱤᱱᱛᱤ ᱨᱮ ᱧᱟᱢᱚᱜᱼᱟ᱾ ᱡᱚᱢᱥᱤᱢ ᱵᱤᱱᱛᱤ ᱜᱮ ᱱᱚᱝᱠᱟᱱ ᱢᱤᱫᱴᱟᱝ ᱜᱨᱚᱱᱛᱷᱚ ᱠᱟᱱᱟ, ᱡᱟᱦᱟᱸ ᱡᱟᱱᱟᱢ ᱠᱷᱚᱱᱟᱜ ᱜᱩᱡᱩᱜ ᱯᱚᱨᱡᱚᱱᱛᱚ ᱵᱚᱸᱜᱟ ᱥᱮᱵᱷᱲᱟᱭ ᱠᱟᱛᱮᱫ ᱟᱵᱚᱣᱟᱜ ᱱᱚᱣᱟ ᱠᱟᱹᱢᱤ ᱪᱟᱪᱳ᱾ ᱪᱮᱫ ᱠᱚᱧ ᱫᱚᱦᱚ ᱠᱟᱫᱟ? ᱟᱵᱚ ᱧᱮᱞ ᱯᱮ, ᱢᱤᱫᱴᱟᱝ ᱵᱚᱸᱜᱟ ᱩᱢᱴᱤ ᱨᱮᱱᱟᱜ ᱵᱚᱱ ᱥᱮᱨᱮᱧᱟ, ᱛᱤᱱᱟᱹᱜ ᱠᱟᱛᱮ ᱥᱮᱨᱮᱧ ᱨᱮ ᱜᱟᱜ ᱢᱮᱱᱟᱜᱼᱟ, ᱱᱚᱣᱟ ᱨᱮᱱᱟᱜ ᱛᱮᱦᱮᱧ ᱢᱩᱞᱞᱚ ᱟᱵᱚ ᱵᱩᱡᱽ ᱦᱩᱭᱩᱜ ᱛᱟᱵᱚᱱᱟ᱾ ᱯᱩᱠᱷᱩᱨᱤ ᱯᱮᱸᱰᱮ ᱨᱮ ᱢᱮᱨᱚᱢ ᱫᱚ ᱵᱟᱦᱟ ᱫᱚᱭ ᱡᱚᱡᱚᱢ ᱟᱠᱟᱱ᱾ ᱫᱳᱥᱮᱭᱟ ᱵᱟᱹᱵᱩ ᱢᱮᱨᱚᱢ ᱫᱚ ᱞᱟᱜᱟᱭᱮᱢ, ᱫᱳᱥᱮᱭᱟ ᱵᱟᱹᱵᱩ ᱢᱮᱨᱚᱢ ᱫᱚ ᱮᱲᱮ ᱜᱚ ᱢᱮᱛᱟᱭ ᱢᱮ᱾ ᱦᱮᱲᱮ ᱜᱚ, ᱦᱮᱲᱮ ᱜᱚ, ᱦᱮᱲᱮ ᱜᱚ ᱢᱮᱨᱚᱢ ᱠᱟᱛᱷᱟ ᱟᱸᱡᱚᱢ ᱢᱮ᱾ ᱦᱮᱲᱮ ᱜᱚ, ᱦᱮᱲᱮ ᱜᱚ, ᱦᱮᱲᱮ ᱜᱚ ᱢᱮᱨᱚᱢ ᱠᱟᱛᱷᱟ ᱟᱸᱡᱚᱢ ᱢᱮ᱾ ᱢᱮᱫ ᱢᱮᱞᱟᱝ ᱦᱚᱴᱚᱨ ᱛᱟᱢ, ᱞᱩᱛᱩᱨ ᱢᱮᱞᱟᱝ ᱦᱩᱲᱩᱝ ᱛᱟᱢ, ᱫᱮᱨᱮᱧ ᱢᱮᱞᱟᱝ ᱫᱟᱞ ᱯᱟᱱᱛᱮ ᱛᱟᱢ᱾ ᱢᱮᱫ ᱢᱮᱞᱟᱝ ᱦᱚᱴᱚᱨ ᱛᱟᱢ, ᱞᱩᱛᱩᱨ ᱢᱮᱞᱟᱝ ᱦᱩᱲᱩᱝ ᱛᱟᱢ, ᱢᱮᱨᱚᱢ ᱫᱮᱨᱮᱧ ᱢᱮᱞᱟᱝ ᱫᱟᱞ ᱯᱟᱱᱛᱮ ᱛᱟᱢ᱾ ᱫᱮᱨᱮᱧ ᱢᱮᱞᱟᱝ ᱫᱟᱞ ᱯᱟᱱᱛᱮ ᱛᱟᱢ᱾ ᱡᱚᱦᱟᱨ ᱜᱚᱸᱥᱟᱭ ᱢᱟᱨᱟᱝ ᱵᱩᱨᱩ᱾ ᱢᱟᱹᱱᱢᱤᱭᱟᱜ ᱦᱚᱲᱢᱚ ᱜᱮ ᱛᱚᱲᱮ ᱜᱚᱲ ᱯᱩᱠᱷᱨᱤ ᱠᱟᱱᱟ, ᱛᱚᱣᱟ ᱵᱟᱦᱟ ᱠᱟᱱᱟ᱾ ᱱᱚᱰᱮ ᱥᱟᱨ ᱢᱮᱱᱟᱜᱼᱟ ᱪᱮᱫ? ᱛᱚᱣᱟ ᱵᱟᱦᱟ, ᱟᱴᱟᱞ ᱵᱟᱦᱟ᱾ ᱡᱤᱣᱤ ᱛᱟᱞᱮ ᱡᱟᱦᱟᱸ ᱡᱤᱣᱤ ᱥᱟᱨ ᱢᱮᱱᱟᱜ ᱫᱚ, ᱵᱟᱦᱟ ᱨᱩᱯ ᱨᱮ ᱢᱮᱱᱟᱜ ᱫᱚ, ᱡᱟᱝ ᱵᱟᱦᱟ ᱨᱩᱯ ᱨᱮ ᱢᱮᱱᱟᱜ ᱫᱚ, ᱟᱡᱟᱨ ᱨᱩᱯᱮ ᱢᱮᱨᱚᱢ, ᱚᱱᱟ ᱯᱩᱠᱷᱨᱤ ᱨᱮᱱᱟᱜ ᱯᱮᱸᱰᱮ ᱠᱷᱚᱱᱟᱜ, ᱢᱟᱱᱮ ᱯᱟᱲ ᱠᱷᱚᱱᱟᱜ, ᱟᱲᱮ ᱠᱷᱚᱱᱟᱜ ᱚᱱᱟ ᱫᱟᱜ ᱪᱮᱛᱟᱱ ᱨᱮᱱᱟᱜ ᱵᱟᱦᱟᱭ ᱡᱚᱢ ᱞᱟᱹᱜᱤᱫᱚᱜ ᱠᱟᱱᱟ᱾ ᱢᱟᱨᱟᱝ ᱵᱩᱨᱩ ᱡᱟᱦᱮᱨ ᱮᱨᱟ ᱱᱩᱱᱟᱹᱜ ᱠᱤᱱ ᱦᱩᱥᱭᱟᱹᱨᱟ, ᱴᱷᱟᱹᱠᱩᱨ ᱚᱱᱟ ᱡᱤᱣᱤ ᱱᱩᱱᱟᱹᱜ ᱡᱚᱛᱚᱱ ᱛᱩᱱᱠᱷᱤ ᱛᱚᱞᱟᱥ ᱨᱮᱠᱤᱱ ᱫᱚᱦᱚ ᱠᱟᱫᱟ, ᱡᱮ ᱵᱚᱠᱚᱛ ᱛᱮᱫ ᱮ ᱢᱮᱛᱟᱭ ᱠᱟᱱᱟ, ᱫᱩᱥᱮ ᱡᱟ ᱵᱟᱹᱵᱩ, ᱚᱱᱟ ᱯᱩᱠᱷᱨᱤ ᱯᱮᱸᱰᱮ ᱠᱷᱚᱱ, ᱢᱟᱱᱮ ᱟᱲᱮ ᱠᱷᱚᱱ, ᱯᱟᱲ ᱠᱷᱚᱱᱟᱜ ᱢᱮᱨᱚᱢ ᱫᱚ ᱵᱟᱦᱟᱭ ᱦᱟᱞᱚ ᱞᱟᱹᱜᱤᱫᱚᱜ ᱠᱟᱱ ᱫᱚ, ᱫᱩᱥᱮ ᱞᱟᱜᱟᱭᱮᱢ᱾ ᱟᱫᱚ ᱞᱤᱴᱟᱹ ᱥᱮ ᱢᱟᱨᱟᱝ ᱵᱩᱨᱩ ᱥᱮᱱᱚᱜ ᱛᱮ ᱵᱤᱞᱚᱢᱚᱜ ᱠᱟᱱ ᱠᱷᱟᱹᱛᱤᱨ ᱛᱮ ᱦᱟᱱᱟ ᱱᱚᱣᱟ ᱠᱟᱹᱢᱤ ᱨᱮ ᱛᱟᱦᱮᱱᱟ ᱛᱚ᱾ ᱟᱫᱚ ᱱᱩᱭ ᱟᱡ ᱡᱟᱦᱮᱨ ᱟᱭᱳ ᱫᱟᱹᱲ ᱩᱰᱩᱠ ᱠᱟᱛᱮ ᱢᱮᱱᱫᱟᱭ, "ᱦᱮᱲᱜᱚ, ᱦᱮᱲᱜᱚ ᱢᱮᱨᱚᱢ, ᱠᱟᱛᱷᱟ ᱟᱸᱡᱚᱢ ᱢᱮ, ᱢᱮᱫ ᱴᱤᱵᱷᱤᱜ ᱠᱟᱱ ᱛᱟᱢᱟ, ᱢᱮᱫ ᱞᱟᱝ ᱦᱚᱴᱚᱨ ᱛᱟᱢᱟ, ᱟᱨ ᱵᱟᱢ ᱟᱸᱡᱚᱢ ᱮᱫᱟ, ᱞᱩᱛᱩᱨ ᱞᱟᱝ ᱦᱩᱲᱩᱝ ᱛᱟᱢᱟ, ᱟᱨ ᱫᱮᱨᱮᱧ ᱞᱟᱝ ᱫᱟᱞ ᱯᱷᱟᱹᱱᱴᱤᱞ ᱛᱟᱢᱟ ᱟᱢ ᱫᱚ᱾" ᱛᱟᱦᱞᱮ ᱡᱟᱦᱮᱨ ᱮᱨᱟ ᱥᱮᱱ ᱠᱟᱛᱮ ᱩᱱᱤ ᱢᱮᱨᱚᱢᱮ ᱞᱟᱜᱟᱭᱮ ᱠᱟᱱᱟ᱾ ᱪᱮᱫ ᱠᱟᱛᱷᱟ ᱠᱟᱱᱟ ᱱᱚᱣᱟ ᱥᱮᱨᱮᱧ ᱨᱮ? ᱯᱩᱠᱷᱨᱤ ᱪᱮᱫ ᱠᱟᱱᱟ? ᱢᱟᱹᱱᱢᱤᱭᱟᱜ ᱡᱤᱣᱤ ᱠᱟᱱᱟ᱾ ᱱᱚᱣᱟ ᱡᱤᱣᱤ ᱛᱟᱞᱟᱨᱮ ᱪᱮᱫ ᱥᱟᱲ ᱢᱮᱱᱟᱜᱼᱟ? ᱡᱤᱣᱤ ᱥᱟᱲ ᱢᱮᱱᱟᱜᱼᱟ, ᱵᱟᱦᱟ ᱥᱟᱲ ᱢᱮᱱᱟᱜᱼᱟ, ᱵᱟᱦᱟ ᱨᱩᱯ ᱨᱮ᱾ ᱚᱱᱟᱛᱮ ᱟᱵᱚᱣᱟᱜ ᱵᱚᱸᱜᱟ ᱵᱩᱨᱩ ᱨᱮᱱᱟᱜ ᱡᱟᱦᱟᱸ ᱧᱩᱛᱩᱢ ᱦᱩᱭᱩᱜ ᱠᱟᱱᱟ ᱵᱟᱦᱟ᱾ ᱱᱚᱣᱟ ᱫᱚ ᱫᱟᱨᱮ ᱨᱮᱱᱟᱜ ᱠᱳᱱᱳ ᱵᱟᱦᱟ ᱫᱚ ᱵᱟᱝ ᱠᱟᱱᱟ᱾ ᱫᱟᱨᱮ ᱨᱮᱱᱟᱜ ᱵᱟᱦᱟ ᱩᱱ ᱥᱚᱢᱚᱭ ᱥᱟᱲ ᱫᱟᱲᱮᱭᱟᱜᱼᱟ, ᱢᱮᱱᱠᱷᱟᱱ ᱟᱵᱚᱣᱟᱜ ᱠᱟᱛᱷᱟ ᱩᱭᱦᱟᱹᱨ ᱠᱟᱛᱮ ᱜᱮ ᱥᱤᱨᱡᱚᱱ ᱨᱮᱱᱟᱜ ᱨᱟᱹᱲ ᱨᱮᱱᱟᱜ ᱟᱨᱟᱫᱷᱚᱱ ᱨᱮ ᱱᱩᱱ ᱥᱚᱢᱚᱭ ᱜᱮ ᱟᱵᱚ ᱡᱚᱠᱷᱚᱱ ᱵᱚᱱ ᱵᱟᱦᱟᱜᱼᱟ, ᱩᱱ ᱜᱮ ᱵᱟᱦᱟᱭ ᱥᱟᱲᱚᱜᱼᱟ᱾ ᱛᱟᱦᱞᱮ ᱩᱱᱤ ᱦᱚᱸ ᱡᱤᱣᱤ ᱛᱟᱞᱟᱨᱮ ᱡᱮ ᱛᱚᱲᱮ ᱵᱟᱦᱟ, ᱛᱚᱲᱮ ᱜᱩᱨᱩ ᱯᱩᱠᱷᱨᱤ, ᱵᱟᱦᱟ ᱵᱟᱸᱫᱮᱞᱟ, ᱱᱚᱣᱟ ᱨᱮ ᱡᱟᱝ ᱵᱟᱦᱟ, ᱟᱴᱟᱞ ᱵᱟᱦᱟ, ᱱᱚᱣᱟ ᱨᱮ ᱛᱚᱣᱟ ᱵᱟᱦᱟ, ᱟᱴᱟᱞ ᱵᱟᱦᱟ ᱥᱟᱲ ᱟᱠᱟᱱ ᱫᱚ ᱢᱟᱨᱟᱝ ᱵᱩᱨᱩ ᱡᱟᱦᱮᱨ ᱮᱨᱟ ᱠᱤᱱ ᱱᱚᱣᱟ ᱠᱤᱱ ᱨᱟᱠᱷᱟ ᱟᱜ ᱠᱟᱱᱟ, ᱡᱤᱣᱤ ᱠᱤᱱ ᱥᱤᱨᱡᱚᱱ ᱠᱤᱱ ᱵᱟᱧᱪᱟᱣ ᱫᱚᱦᱚ ᱟᱠᱟᱫᱟ᱾ ᱟᱵᱚ ᱱᱩᱠᱤᱱ ᱢᱟᱨᱟᱝ ᱵᱩᱨᱩ ᱡᱟᱦᱮᱨ ᱮᱨᱟ ᱠᱷᱚᱱ ᱚᱪᱚᱜ ᱵᱚᱱ ᱪᱟᱞᱟᱣ ᱞᱮᱱᱠᱷᱟᱱ ᱟᱵᱚ ᱵᱚᱱ ᱵᱟᱧᱪᱟᱜᱼᱟ? ᱚᱠᱚᱭ ᱵᱟᱧᱪᱟᱣ ᱵᱚᱱᱟ? ᱱᱩᱱᱟᱹᱜ ᱥᱚᱱᱚᱛ ᱵᱮᱵᱚᱥᱛᱷᱟ, ᱱᱩᱱᱟᱹᱜ ᱥᱮᱨᱮᱧ ᱵᱮᱥ ᱢᱮᱱᱟᱜᱼᱟ, ᱱᱩᱱᱟᱹᱜ ᱵᱷᱮᱨᱟᱭᱴᱤ ᱨᱮᱱᱟᱜ ᱛᱤᱱᱟᱹᱜ ᱥᱮᱨᱮᱧ ᱢᱮᱱᱟᱜᱼᱟ, ᱥᱮᱨᱮᱧ ᱟᱨ ᱥᱮᱨᱮᱧ ᱛᱮ ᱩᱱᱟᱹᱜ ᱞᱮᱠᱟᱱ ᱮᱱᱮᱡ ᱥᱮᱨᱮᱧ ᱢᱮᱱᱟᱜᱼᱟ, ᱩᱱᱟᱹᱜ ᱞᱮᱠᱟᱱ ᱨᱩ ᱢᱮᱱᱟᱜᱼᱟ, ᱩᱱᱟᱹᱜ ᱞᱮᱠᱟᱱ ᱜᱮ ᱛᱤᱨᱭᱳ ᱨᱮᱱᱟᱜ, ᱠᱤᱸᱫᱽᱨᱤ ᱨᱮᱱᱟᱜ, ᱱᱩᱱᱟᱹᱜ ᱜᱮ ᱚᱱᱚᱬᱦᱮ ᱢᱮᱱᱟᱜᱼᱟ, ᱨᱟᱣᱟᱣ ᱢᱮᱱᱟᱜᱼᱟ᱾ ᱱᱚᱣᱟ ᱵᱟᱹᱜᱤ ᱠᱟᱛᱮ ᱟᱵᱚ ᱡᱟᱹᱛᱤ ᱚᱠᱟ ᱛᱮᱵᱚᱱ ᱪᱟᱞᱟᱜ ᱠᱟᱱᱟ? ᱱᱚᱣᱟ ᱛᱟᱞᱟ ᱨᱮᱜᱮ ᱟᱵᱚ ᱥᱤᱥᱤᱨᱡᱚᱱ ᱨᱟᱹᱲ ᱨᱮᱱᱟᱜ ᱥᱤᱨᱡᱚᱱ ᱨᱮᱱᱟᱜ ᱥᱟᱱᱟᱢ ᱠᱟᱛᱷᱟ ᱩᱠᱩ ᱢᱮᱱᱟᱜᱼᱟ᱾ ᱟᱵᱚ ᱱᱚᱣᱟ ᱡᱟᱦᱮᱨ ᱵᱚᱸᱜᱟ ᱥᱟᱱᱛᱟᱲ ᱠᱚ ᱡᱟᱦᱮᱨ ᱵᱮᱲᱦᱟᱭ ᱛᱮ ᱟᱵᱚ ᱢᱮᱱᱟᱜ ᱵᱚᱱ ᱠᱷᱟᱹᱛᱤᱨ ᱛᱮ ᱱᱚᱣᱟ ᱵᱷᱟᱨᱚᱛ ᱵᱚᱨᱥᱚ ᱨᱮ ᱫᱷᱟᱹᱨᱛᱤ ᱛᱟᱞᱟᱨᱮ ᱟᱵᱚ ᱴᱨᱟᱭᱵᱮᱞ ᱠᱚ ᱢᱩᱫᱽᱨᱮ ᱟᱵᱚ ᱜᱮ ᱪᱮᱢᱯᱤᱭᱟᱱ ᱯᱷᱳᱨᱥ ᱠᱟᱱᱟ ᱵᱚᱱ᱾ ᱚᱞᱚᱜ ᱯᱟᱲᱦᱟᱣ ᱥᱮ ᱠᱟᱹᱢᱤ ᱠᱟᱹᱥᱱᱤ ᱨᱮ ᱱᱚᱣᱟ ᱫᱤᱥᱚᱢ ᱨᱮ ᱯᱷᱚᱥᱚᱞ ᱵᱟᱝ ᱦᱩᱭ ᱠᱚᱜᱼᱟ᱾ ᱚᱠᱟ ᱠᱷᱚᱱ ᱚᱱᱟ ᱥᱤᱨᱡᱚᱱ ᱮᱱᱟ? ᱟᱵᱚᱣᱟᱜ ᱥᱤᱥᱤᱨᱡᱚᱱ ᱨᱟᱹᱲ ᱠᱷᱚᱱᱟᱜ, ᱡᱤᱣᱤ ᱠᱷᱚᱱᱟᱜ ᱜᱮ ᱱᱚᱣᱟ ᱪᱟᱥ ᱨᱮᱱᱟᱜ ᱠᱟᱹᱢᱤ ᱦᱚᱨᱟ ᱫᱚ ᱮᱱ ᱦᱤᱞᱳᱜ ᱞᱤᱴᱟᱹᱭ ᱥᱮᱬᱟ ᱟᱠᱟᱫ ᱵᱚᱱᱟ᱾ ᱚᱠᱟ ᱫᱷᱚᱨᱚᱢ ᱜᱨᱚᱱᱛᱷᱚ ᱨᱮ ᱠᱨᱤᱥᱤ ᱥᱚᱵᱷᱚᱛᱟ ᱨᱮᱱᱟᱜ ᱠᱟᱛᱷᱟ ᱧᱟᱢᱚᱜᱼᱟ? ᱟᱵᱚᱣᱟᱜ ᱡᱚᱢᱥᱤᱢ ᱵᱤᱱᱛᱤ ᱨᱮ ᱧᱟᱢᱚᱜᱼᱟ᱾ ᱡᱚᱢᱥᱤᱢ ᱵᱤᱱᱛᱤ ᱜᱮ ᱱᱚᱝᱠᱟᱱ ᱢᱤᱫᱴᱟᱝ ᱜᱨᱚᱱᱛᱷᱚ ᱠᱟᱱᱟ, ᱡᱟᱦᱟᱸ ᱡᱟᱱᱟᱢ ᱠᱷᱚᱱᱟᱜ ᱜᱩᱡᱩᱜ ᱯᱚᱨᱡᱚᱱᱛᱚ ᱵᱚᱸᱜᱟ ᱥᱮᱵᱷᱲᱟᱭ ᱠᱟᱛᱮᱫ ᱟᱵᱚᱣᱟᱜ ᱱᱚᱣᱟ ᱠᱟᱹᱢᱤ ᱪᱟᱪᱳ ᱟᱠᱟᱱᱟ᱾